ᱰᱤᱯᱷᱮᱱᱥ ᱨᱮ ᱢᱮᱱᱟᱜ ᱵᱚᱱᱟ᱾ ᱵᱟᱱᱫᱩᱠ ᱥᱟᱵ? ᱵᱟᱱᱫᱩᱠ ᱥᱟᱵ᱾ ᱟᱨ ᱛᱤᱱᱟᱹᱜ ᱦᱚᱲᱮᱢ ᱴᱷᱩ ᱜᱚᱡ ᱠᱮᱫ ᱠᱚᱣᱟ? ᱵᱟᱦᱟ ᱠᱚᱵᱤ ᱟᱨ ᱵᱤᱞᱟᱹᱛᱤ ᱟᱨ ᱢᱤᱫᱴᱮᱡ ᱨᱮᱫᱚ ᱠᱚᱥᱲᱟ ᱟᱲᱟᱜ ᱤᱧ ᱩᱛᱩ ᱠᱮᱜᱼᱟ᱾ ᱚ, ᱟᱹᱰᱤ ᱥᱤᱵᱤᱞ ᱜᱮ᱾ ᱥᱟᱱᱟᱢ ᱠᱚᱜᱮ ᱡᱚᱦᱟᱨ᱾ ᱟᱨ ᱛᱮᱦᱮᱧᱟᱜ ᱵᱷᱤᱰᱤᱭᱳ ᱨᱮ ᱡᱚᱛᱚ ᱠᱚ ᱥᱟᱹᱜᱩᱱ ᱫᱟᱨᱟᱢ ᱛᱟᱦᱮᱱ ᱠᱟᱱᱟ᱾ ᱟᱨ ᱪᱮᱫ ᱞᱮᱠᱟ ᱢᱮᱱᱟᱜ ᱯᱮᱭᱟ? ᱟᱥᱟᱭᱟᱹᱧ ᱡᱚᱛᱚ ᱱᱟᱯᱟᱭ ᱨᱮᱜᱮ ᱢᱮᱱᱟᱜ ᱯᱮᱭᱟ᱾ ᱟᱨ ᱤᱧ ᱦᱚᱸ ᱱᱟᱯᱟᱭ ᱨᱮᱜᱮ ᱢᱤᱱᱟᱹᱧᱟ ᱱᱤᱛᱚᱜ ᱫᱚ᱾ ᱠᱷᱩᱜ ᱢᱟᱫᱟᱜ ᱠᱟᱹᱱᱟᱹᱧ ᱛᱟᱦᱮᱸᱫ, ᱠᱷᱩᱜ ᱢᱟᱫᱟ ᱠᱚ ᱱᱤᱛᱚᱜ ᱫᱚ ᱪᱟᱵᱟ ᱟᱠᱟᱱᱟ᱾ ᱚᱱᱠᱟ ᱵᱟᱹᱧ ᱠᱷᱩᱜ ᱢᱟᱫᱟᱜ ᱠᱟᱱᱟ ᱱᱚᱣᱟ ᱵᱟᱨᱥᱤᱧ ᱫᱚ᱾ ᱟᱨ ᱚᱲᱟᱜ ᱨᱮᱜᱮ ᱢᱤᱱᱟᱹᱧᱟ ᱱᱤᱛᱚᱜ᱾ ᱴᱟᱭᱤᱢ ᱦᱩᱭᱩᱜ ᱠᱟᱱᱟ 9 ᱵᱟᱡᱮ᱾ ᱟᱨ ᱟᱹᱰᱤ ᱪᱮᱦᱨᱟ ᱡᱮᱰᱮᱨ ᱵᱟᱡᱟᱣ ᱠᱟᱱᱟ ᱱᱚᱰᱮ, ᱡᱮᱰᱮᱨ ᱵᱟᱲᱟ ᱧᱚᱜ ᱞᱮᱱᱟᱹᱧ ᱛᱟᱦᱮᱸᱫ ᱤᱧ ᱦᱚᱸ᱾ ᱟᱨ 6-7 ᱫᱤᱱ ᱦᱩᱭᱩᱜ ᱠᱟᱱᱟ ᱱᱟᱦᱟᱜ ᱵᱷᱤᱰᱤᱭᱳ ᱠᱚ ᱵᱟᱹᱧ ᱵᱮᱱᱟᱣ ᱠᱟᱜᱼᱟ᱾ ᱟᱨ 6-7 ᱫᱤᱱ ᱯᱚᱨᱮ ᱛᱮᱦᱮᱧ ᱩᱛᱟᱹᱨ ᱱᱟᱦᱟᱜ ᱵᱷᱤᱰᱤᱭᱳ ᱵᱮᱱᱟᱣ ᱦᱩᱭᱩᱜ ᱠᱟᱱᱟ᱾ ᱟᱹᱰᱤ ᱫᱤᱱ ᱦᱩᱭ ᱜᱚᱫ ᱮᱱ ᱞᱮᱠᱟᱧ ᱵᱩᱡᱷᱟᱹᱣ ᱜᱚᱫ ᱠᱮᱜᱼᱟ᱾ ᱟᱨ ᱛᱮᱦᱮᱧ ᱫᱚ ᱱᱟᱦᱟᱜ ᱚᱲᱟᱜ ᱠᱚᱨᱮ ᱜᱮ ᱛᱟᱦᱮᱸ ᱦᱩᱭᱩᱜᱼᱟ᱾ ᱛᱮᱦᱮᱧ ᱫᱚ ᱚᱠᱟ ᱠᱚᱛᱮ ᱦᱚᱸ ᱵᱚᱞ ᱮᱱᱮᱡ ᱠᱚᱫᱚ ᱱᱟᱦᱟᱜ ᱵᱟᱹᱧ ᱥᱮᱱᱚᱜᱼᱟ ᱛᱮᱦᱮᱧ ᱫᱚ᱾ ᱟᱨ ᱵᱚᱞ ᱮᱱᱮᱡ ᱠᱚ ᱱᱟᱦᱟᱜ ᱞᱮ ᱥᱮᱱ ᱜᱚᱫ ᱞᱮᱱᱟ ᱵᱟᱨ ᱯᱮ ᱫᱷᱟᱣ, ᱵᱟᱨᱭᱟ ᱯᱮᱭᱟ ᱡᱟᱭᱜᱟ ᱨᱮ ᱱᱟᱦᱟᱜ ᱞᱮ ᱦᱮᱨᱟᱣ ᱜᱚᱫ ᱮᱱᱟ ᱯᱞᱮᱱ ᱴᱷᱤᱠ ᱛᱮ᱾ ᱯᱞᱮᱱ ᱴᱷᱤᱠ ᱠᱚᱛᱮ ᱜᱮ ᱱᱟᱦᱟᱜ ᱞᱮ ᱦᱮᱨᱟᱣ ᱠᱟᱱᱟ, ᱟᱹᱰᱤ ᱢᱩᱥᱠᱤᱞ ᱜᱮᱢ ᱵᱩᱡᱷᱟᱹᱣᱟ᱾ ᱟᱨ ᱱᱤᱛᱚᱜ ᱫᱚ ᱱᱟᱦᱟᱜ ᱚᱲᱟᱜ ᱠᱚᱨᱮ ᱜᱮ ᱢᱤᱱᱟᱹᱧᱟ᱾ ᱟᱨ ᱟᱹᱰᱤ ᱪᱮᱦᱨᱟ ᱟᱞᱮᱭᱟᱜ ᱨᱟᱪᱟ ᱨᱮᱦᱚᱸ ᱡᱮᱰᱮᱨ ᱵᱟᱡᱟᱣ ᱠᱟᱱᱟ, ᱚᱱᱮ ᱱᱟᱦᱟᱜ ᱦᱩᱲᱩ ᱟᱭᱳᱭ ᱛᱟᱥᱮ ᱜᱚᱫ ᱟᱠᱟᱫ ᱱᱟᱦᱟᱜ᱾ ᱟᱨ ᱟᱞᱮᱭᱟᱜ ᱨᱟᱪᱟ ᱠᱚᱨᱮ ᱜᱮ ᱦᱩᱲᱩ ᱠᱚᱫᱚᱞᱮ ᱛᱟᱥᱮ ᱵᱟᱲᱟᱭᱟ᱾ ᱟᱨ ᱡᱮᱰᱮᱨ ᱦᱚᱸ ᱟᱞᱮᱭᱟᱜ ᱨᱟᱪᱟ ᱨᱮ ᱟᱹᱰᱤ ᱪᱮᱦᱨᱟ ᱵᱟᱡᱟᱜᱼᱟ, ᱚᱱᱟ ᱦᱤᱥᱟᱹᱵ ᱛᱮ ᱱᱟᱦᱟᱜ ᱟᱞᱮᱭᱟᱜ ᱨᱟᱪᱟ ᱠᱚᱨᱮ ᱜᱮ ᱦᱩᱲᱩ ᱠᱚᱫᱚᱞᱮ ᱛᱟᱥᱮ ᱵᱟᱲᱟᱭᱟ᱾ ᱟᱨ ᱤᱧ ᱟᱭᱳ ᱫᱚ ᱦᱟᱱᱛᱮ ᱨᱮ ᱪᱮᱫ ᱪᱚᱝ ᱠᱟᱹᱢᱤ ᱵᱟᱲᱟᱭᱮᱫᱼᱟ, ᱟᱨ ᱦᱟᱹᱱᱤ ᱛᱟᱨᱟ ᱤᱧ ᱵᱟᱵᱟ ᱦᱟᱱᱛᱮ ᱚᱠᱟ ᱛᱮ ᱪᱚᱝ ᱥᱮᱱ ᱞᱮᱱᱟ ᱛᱟᱦᱮᱸᱫ, ᱟᱨ ᱦᱮᱡ ᱮᱱᱟᱭ᱾ ᱟᱨ ᱛᱮᱦᱮᱧ ᱫᱚ ᱱᱟᱦᱟᱜ ᱚᱲᱟᱜ ᱠᱚᱨᱮ ᱜᱮ ᱱᱟᱦᱟᱜ ᱚᱱᱠᱟ ᱵᱚᱞ ᱮᱱᱮᱡ ᱠᱚᱢᱟ ᱵᱟᱹᱪᱩᱜᱼᱟ ᱛᱮᱦᱮᱧ ᱢᱟ᱾ ᱟᱨ ᱵᱟᱨᱭᱟ ᱡᱚᱴᱟᱣ ᱠᱚᱲᱟ ᱱᱟᱦᱟᱜ ᱠᱤᱱ ᱦᱮᱡ ᱟᱠᱟᱱᱟ, ᱮᱱᱟᱝ ᱠᱷᱚᱱᱟᱜ ᱵᱟᱨ ᱵᱟᱨ ᱠᱤᱱ ᱯᱷᱳᱱᱟᱹᱧ ᱠᱟᱱᱟ᱾ ᱪᱷᱚᱠ ᱨᱮ ᱱᱟᱦᱟᱜ ᱢᱮᱱᱟᱜ ᱠᱤᱱᱟ, ᱟᱞᱮ ᱟᱹᱛᱩ ᱪᱷᱚᱠ ᱨᱮ᱾ ᱟᱫᱚ ᱚᱸᱰᱮ ᱦᱚᱸ ᱱᱟᱦᱟᱜ ᱤᱧ ᱥᱮᱱ ᱧᱚᱜᱚᱜᱼᱟ ᱱᱤᱛᱚᱜ ᱱᱟᱦᱟᱜ᱾ ᱦᱟᱹᱱᱤ ᱦᱟᱱᱛᱮ ᱱᱟᱦᱟᱜ ᱤᱧ ᱟᱭᱳ ᱥᱮ ᱥᱟᱥᱟᱝ ᱨᱤᱫ ᱫᱷᱤᱨᱤ ᱨᱮ ᱪᱮᱫ ᱪᱚᱝ, ᱪᱮᱫ ᱮᱢ ᱠᱚᱴᱮᱡᱮᱜᱼᱟ? ᱟᱫᱟ ᱟᱨ ᱜᱩᱴᱤ ᱢᱟᱹᱨᱤᱪ ᱤᱧ ᱠᱚᱴᱮᱡᱮᱜᱼᱟ᱾ ᱪᱟᱢ ᱪᱚᱸᱫᱟ ᱧᱚᱜᱟ? ᱦᱳᱭ, ᱪᱟᱧ ᱪᱚᱸᱫᱟ᱾ ᱪᱟ ᱪᱚᱸᱫᱟ ᱵᱟᱠᱷᱨᱟ ᱱᱟᱦᱟᱜ ᱤᱧ ᱟᱭᱳ ᱜᱩᱴᱤ ᱢᱟᱹᱨᱤᱪ ᱠᱚ, ᱟᱫᱟ ᱠᱚ᱾ ᱱᱤᱛᱚᱜ ᱱᱟᱦᱟᱜ ᱪᱟᱧ ᱧᱩ ᱧᱚᱜᱟ ᱪᱮ ᱤᱧ ᱦᱚᱸ᱾ ᱪᱟ ᱧᱩ ᱠᱚᱛᱮ ᱜᱮ ᱠᱷᱩᱜ ᱢᱟᱫᱟ ᱠᱚᱧ ᱪᱟᱵᱟ ᱠᱟᱫᱟ, ᱚᱱᱟ ᱜᱩᱴᱤ ᱢᱟᱹᱨᱤᱪ, ᱟᱫᱟ ᱠᱚ᱾ ᱚᱱᱟ ᱠᱚ ᱫᱤᱱ ᱜᱮ ᱥᱮᱛᱟᱜ ᱟᱹᱭᱩᱵ ᱪᱟ ᱠᱚ ᱵᱮᱱᱟᱣ ᱧᱚᱜᱟᱜ ᱛᱤᱧᱟᱹ ᱪᱮ, ᱚᱱᱟ ᱦᱤᱥᱟᱹᱵ ᱛᱮ ᱱᱟᱦᱟᱜ ᱪᱟ ᱧᱩ ᱠᱚᱛᱮ ᱦᱚᱸ ᱪᱟᱵᱟᱭᱮᱱᱟ᱾ ᱟᱨ ᱫᱟᱜ ᱠᱚᱠᱚ ᱞᱚᱞᱚ ᱵᱟᱲᱟ ᱧᱚᱜᱟᱜ ᱛᱤᱧᱟᱹ, ᱥᱮᱛᱟᱜ ᱟᱹᱭᱩᱵ ᱫᱟᱜ ᱠᱚᱧ ᱧᱩ ᱵᱟᱲᱟ ᱧᱚᱜ ᱠᱮᱜᱼᱟ, ᱚᱱᱟ ᱠᱚᱛᱮ ᱱᱟᱦᱟᱜ ᱠᱷᱩᱜ ᱢᱟᱫᱟ ᱠᱚ ᱪᱟᱵᱟᱭᱮᱱᱟ ᱱᱤᱛᱚᱜ ᱫᱚ᱾ ᱟᱨ ᱢᱟᱲᱟᱝ ᱫᱚ ᱛᱟᱦᱮᱸᱫ ᱟᱹᱰᱤ ᱥᱚᱠᱛᱚ ᱜᱤᱧ ᱠᱷᱩᱜ ᱠᱟᱱᱟ ᱛᱟᱦᱮᱸᱫ᱾ ᱟᱨ ᱩᱛᱩ ᱫᱚ ᱪᱮᱫ ᱮᱢ ᱩᱛᱩ ᱠᱮᱜᱼᱟ? ᱵᱟᱦᱟ ᱠᱚᱵᱤ ᱟᱨ ᱵᱤᱞᱟᱹᱛᱤ ᱟᱨ ᱢᱤᱫᱴᱮᱡ ᱨᱮ ᱠᱚᱥᱲᱟ ᱟᱲᱟᱜ᱾ ᱵᱟᱦᱟ ᱠᱚᱵᱤ ᱟᱨ? ᱵᱟᱦᱟ ᱠᱚᱵᱤ ᱟᱨ ᱵᱤᱞᱟᱹᱛᱤ ᱟᱨ ᱢᱤᱫᱴᱮᱡ ᱨᱮᱫᱚ ᱠᱚᱥᱲᱟ ᱟᱲᱟᱜ ᱤᱧ ᱩᱛᱩ ᱠᱮᱜᱼᱟ᱾ ᱚ, ᱟᱹᱰᱤ ᱥᱤᱵᱤᱞ ᱜᱮᱢ ᱩᱛᱩ ᱟᱠᱟᱫ ᱛᱚᱵᱮ ᱱᱟᱦᱟᱜ ᱡᱚᱢ ᱦᱩᱭᱩᱜᱼᱟ ᱠᱮᱴᱮᱡ ᱫᱷᱟᱨᱟ ᱫᱟᱠᱟ ᱛᱮᱦᱮᱧ ᱫᱚ᱾ ᱦᱳᱭ, ᱡᱚᱢ ᱢᱮ ᱫᱟᱠᱟ᱾ ᱪᱮᱫ ᱮᱢ ᱟᱹᱜᱩ ᱠᱮᱜᱼᱟ ᱵᱟ? ᱦᱚᱸ, ᱥᱟᱦᱟᱱᱤᱧ ᱟᱹᱜᱩ ᱠᱮᱜᱼᱟ᱾ ᱦᱟᱱᱟ ᱜᱟᱰᱟ ᱥᱩᱨ ᱠᱷᱚᱱᱟᱜ᱾ ᱚ ᱦᱚᱸ᱾ ᱜᱟᱰᱟ ᱥᱩᱨ ᱠᱷᱚᱱᱟᱜ ᱥᱟᱦᱟᱱ ᱛᱤᱱᱟᱹᱜ ᱰᱷᱮᱨ ᱮᱢ ᱟᱹᱜᱩ ᱠᱮᱜᱼᱟ? ᱱᱚᱜᱼᱚᱭ ᱛᱟᱞᱟᱝ ᱥᱟᱦᱟᱱ ᱟᱹᱜᱩ ᱠᱮᱜᱼᱟ ᱤᱧ ᱵᱟᱵᱟ᱾ ᱢᱤᱫ ᱥᱟᱭᱠᱮᱞ᱾ ᱢᱤᱫ᱾ ᱵᱟᱨ ᱵᱚᱡᱷᱟ ᱞᱮᱠᱟ ᱜᱮ ᱥᱟᱵ ᱠᱟᱜ᱾ ᱚ ᱦᱚᱸ᱾ ᱟᱨ ᱱᱤᱛᱚᱜ ᱫᱚ ᱱᱟᱦᱟᱜ ᱟᱞᱮ ᱪᱷᱚᱠ ᱠᱚ ᱥᱮᱴᱮᱨ ᱦᱩᱭᱱᱟ ᱱᱤᱛᱚᱜ ᱫᱚ᱾ ᱟᱨ ᱩᱱᱠᱤᱱ ᱱᱟᱦᱟᱜ ᱵᱟᱨᱭᱟ ᱠᱚᱲᱟ ᱠᱤᱱ ᱦᱮᱡ ᱟᱠᱟᱱᱟ᱾ ᱟᱨ ᱱᱚᱰᱮ ᱪᱤᱛᱤᱨᱴᱟᱝ ᱨᱮᱱ ᱠᱚᱲᱟ ᱠᱟᱱᱟ ᱱᱟᱦᱟᱜ ᱠᱤᱱ᱾ ᱟᱨ ᱦᱮᱡ ᱟᱠᱟᱱᱟ ᱠᱤᱱ, ᱟᱫᱚ ᱢᱤᱛᱟᱹᱧ ᱠᱟᱱᱟ ᱠᱤᱱ, "ᱦᱤᱡᱩᱜ ᱢᱮ ᱪᱷᱚᱠ, ᱟᱯᱮ ᱪᱷᱚᱠ ᱦᱮᱡ ᱟᱠᱟᱱᱟᱞᱤᱧ᱾" ᱟᱫᱚ ᱮᱱᱠᱷᱟᱱ ᱚᱱᱟ ᱦᱤᱥᱟᱹᱵ ᱛᱮ ᱱᱟᱦᱟᱜ ᱤᱧᱦᱚᱸ ᱱᱤᱛᱚᱜ ᱟᱞᱮ ᱪᱷᱚᱠ ᱦᱮᱡ ᱦᱩᱭᱱᱟ᱾ ᱟᱨ ᱱᱩᱠᱤᱱ ᱦᱟᱸᱜ ᱫᱟᱫᱟ, ᱡᱚᱦᱟᱨ ᱜᱮ᱾ ᱡᱚᱦᱟᱨ ᱜᱮ᱾ ᱟᱨ ᱱᱩᱭ ᱫᱟᱫᱟ ᱫᱚ ᱱᱟᱦᱟᱜ ᱪᱤᱱᱦᱟᱹᱣ ᱧᱚᱜ ᱠᱟᱭ ᱯᱮ, ᱪᱟᱹᱠᱨᱤ ᱫᱤᱥᱚᱢ ᱠᱷᱚᱱᱟᱜ ᱦᱮᱡ ᱟᱠᱟᱱᱟ᱾ ᱟᱫᱚ ᱢᱮᱱᱮᱫᱼᱟᱭ, "ᱦᱤᱡᱩᱜ ᱢᱮ ᱟᱨ ᱡᱚᱢ ᱧᱩ ᱵᱟᱲᱟ ᱧᱚᱜ ᱟᱵᱚ᱾" ᱟᱫᱚ ᱧᱩ ᱠᱚᱫᱚ ᱦᱟᱸᱜ ᱵᱟᱝ, ᱧᱩ ᱠᱚᱫᱚ ᱵᱮᱨᱮᱞ ᱫᱟᱜ ᱜᱮᱞᱮ ᱧᱩᱭᱟ᱾ ᱦᱟᱺᱰᱤ ᱯᱟᱹᱣᱨᱟᱹ ᱠᱚᱫᱚ ᱱᱟᱦᱟᱜ ᱤᱧ ᱫᱚ ᱵᱟᱹᱧ ᱧᱩᱭᱟ, ᱵᱟᱹᱜᱤᱭᱟᱠᱟᱜᱼᱟᱹᱧ, ᱪᱮᱫ ᱦᱚᱸ ᱵᱟᱝ, ᱱᱤᱥᱟᱹ ᱡᱤᱱᱤᱥ ᱪᱮᱫ ᱦᱚᱸ ᱵᱟᱹᱧ ᱵᱮᱵᱚᱦᱟᱨᱟ᱾ ᱟᱫᱚ ᱡᱚᱢ ᱠᱚᱜᱮ ᱱᱟᱦᱟᱜ ᱱᱤᱛᱚᱜ ᱠᱤᱨᱤᱧ ᱵᱟᱲᱟ ᱧᱚᱜᱟ᱾ ᱟᱨ ᱪᱟᱹᱠᱨᱤ ᱫᱤᱥᱚᱢ ᱠᱷᱚᱱᱟᱜ ᱦᱮᱡ ᱟᱠᱟᱱᱟ, ᱟᱨ ᱪᱮᱫ ᱠᱚᱢ ᱪᱟᱹᱠᱨᱤᱭᱟ ᱞᱟᱹᱭ ᱧᱚᱜ ᱢᱮ? ᱚᱱᱠᱟ ᱜᱮ ᱪᱟᱹᱠᱨᱤ ᱛᱚ᱾ ᱦᱮᱸ? ᱰᱤᱯᱷᱮᱱᱥ ᱨᱮ ᱢᱮᱱᱟᱜ ᱵᱚᱱᱟ ᱟᱨ ᱵᱟᱱᱫᱩᱠ ᱥᱟᱵ᱾ ᱵᱟᱱᱫᱩᱠ ᱥᱟᱵ᱾ ᱟᱨ ᱛᱤᱱᱟᱹᱜ ᱦᱚᱲᱮᱢ ᱴᱷᱩ ᱜᱚᱡ ᱠᱮᱫ ᱠᱚᱣᱟ? ᱵᱟᱝ᱾ ᱦᱚᱲ ᱠᱚᱫᱚ ᱵᱟᱢ ᱴᱷᱩ ᱜᱚᱡ ᱟᱠᱟᱫ ᱠᱚᱣᱟ ᱛᱚ? ᱵᱟᱝ᱾ ᱟᱪᱪᱷᱟ, ᱴᱷᱤᱠ ᱜᱮᱭᱟ᱾ ᱟᱨ ᱢᱤᱫ ᱦᱚᱲ ᱫᱟᱫᱟ ᱫᱚ ᱦᱟᱸᱜ ᱦᱟᱹᱱᱤ ᱦᱟᱱᱟ ᱴᱮᱢᱯᱩ ᱜᱟᱹᱰᱤ ᱨᱮ ᱫᱩᱲᱩᱵ ᱟᱠᱟᱱᱟ᱾ ᱫᱟᱫᱟ, ᱟᱹᱰᱤ ᱵᱷᱤᱛᱟᱹᱨᱮᱢ ᱵᱚᱞᱚᱜᱼᱟ, ᱱᱚᱛᱮ ᱚᱰᱚᱠ ᱧᱚᱜᱚᱜ ᱢᱮ᱾ ᱦᱮᱸ? ᱱᱤᱛᱚᱜ ᱚᱱᱟ ᱴᱟᱭᱤᱢ ᱦᱩᱭᱩᱜ ᱠᱟᱱᱟ 9:30, ᱟᱨ ᱱᱤᱛᱚᱜ ᱡᱟᱹᱯᱤᱫ ᱥᱟᱱᱟᱭᱮᱫ ᱢᱮᱭᱟ᱾ ᱩᱱᱟᱹᱜ ᱫᱤᱱ ᱯᱚᱨᱮ ᱧᱟᱯᱟᱢ ᱦᱩᱭᱩᱜ ᱠᱟᱱᱟ᱾ ᱦᱮᱸ? ᱠᱚᱲᱟ ᱛᱟᱵᱚ ᱡᱟᱹᱯᱤᱫ ᱥᱟᱱᱟᱧ ᱠᱟᱱᱟ ᱤᱧ ᱫᱚ ᱱᱤᱛᱚᱜ᱾ ᱦᱚᱞᱟ ᱟᱹᱰᱤ ᱞᱮᱴ ᱫᱷᱟᱨᱟ ᱨᱮ ᱡᱟᱹᱯᱤᱫ ᱦᱩᱭᱱᱟ᱾ ᱟᱨ ᱦᱚᱞᱟ ᱛᱟᱦᱮᱸᱫ ᱯᱟᱨᱴᱤ ᱠᱚ ᱦᱩᱭ ᱵᱟᱲᱟ ᱧᱚᱜ ᱮᱱᱟ ᱛᱚ ᱠᱚᱢ ᱥᱚᱢ, ᱟᱫᱚ ᱚᱱᱟ ᱪᱮᱠᱟ ᱚᱱᱟ ᱡᱟᱹᱯᱤᱫ ᱥᱟᱱᱟᱧ ᱠᱟᱱᱟ, ᱱᱤᱛᱚᱜ ᱵᱟᱹᱧ ᱵᱮᱸᱜᱮᱫ ᱫᱟᱲᱮᱭᱟᱜ ᱠᱟᱱᱟ ᱥᱤᱛᱩᱝ ᱨᱮ᱾ ᱟᱫᱚ ᱪᱮᱫ ᱞᱮᱠᱟᱱ ᱯᱟᱨᱴᱤ ᱦᱩᱭᱱᱟ? ᱪᱮ ᱯᱩᱨᱟᱹ ᱠᱮᱴᱮᱡ ᱦᱚᱞᱟ ᱯᱮ ᱧᱩ ᱠᱟᱜᱼᱟ? ᱧᱩ ᱫᱚ ᱵᱟᱝ ᱜᱮ, ᱧᱩ ᱫᱚ ᱵᱟᱹᱧ ᱧᱩᱭᱟ, ᱠᱷᱟᱹᱞᱤ ᱰᱟᱹᱝᱨᱤ ᱡᱤᱞ ᱯᱟᱨᱴᱤ ᱦᱩᱭ ᱞᱮᱱᱟ ᱛᱟᱦᱮᱸᱫ ᱦᱚᱞᱟ᱾ ᱴᱷᱤᱠ ᱜᱮᱭᱟ᱾ ᱵᱟᱵᱟ᱾ ᱟᱨ ᱴᱷᱤᱠ ᱜᱮᱭᱟ, ᱛᱚᱵᱮ ᱱᱤᱛᱚᱜ ᱫᱚ ᱱᱟᱦᱟᱜ ᱚᱠᱟ ᱥᱮᱫ ᱱᱩᱭ ᱫᱟᱫᱟ ᱦᱚᱲ ᱜᱮ ᱱᱟᱦᱟᱜ ᱤᱫᱤ ᱧᱚᱜ ᱞᱮᱭᱟ᱾ ᱟᱨ ᱡᱟᱹᱥᱛᱤ ᱠᱚᱫᱚ ᱱᱟᱦᱟᱜ ᱵᱟᱝ, ᱪᱮᱫ ᱦᱚᱸ ᱵᱟᱝ, ᱡᱚᱢ ᱵᱟᱲᱟ ᱧᱚᱜᱟ ᱱᱟᱦᱟᱜ ᱞᱮ᱾ ᱟᱨ ᱧᱩ ᱵᱟᱲᱟ ᱠᱚᱫᱚ ᱱᱟᱦᱟᱜ ᱵᱟᱝ, ᱵᱟᱠᱷᱟᱱ ᱱᱟᱦᱟᱜ ᱯᱮ ᱢᱮᱱᱟ ᱵᱟᱡᱟᱨ ᱫᱤᱥᱚᱢ ᱠᱷᱚᱱᱟᱜ ᱦᱮᱡ ᱟᱠᱟᱱᱟ, ᱛᱤᱱᱟᱹᱜ ᱠᱮᱴᱮᱡ ᱪᱚ ᱱᱟᱦᱟᱜ ᱠᱚ ᱧᱩᱭᱟ᱾ ᱟᱫᱚ ᱧᱩ ᱠᱚᱫᱚ ᱱᱟᱦᱟᱜ ᱤᱧ ᱢᱟ ᱦᱟᱺᱰᱤ ᱯᱟᱹᱣᱨᱟᱹ ᱠᱚᱢᱟ ᱵᱟᱹᱧ ᱧᱩᱭ ᱜᱮᱭᱟ᱾ ᱟᱨ ᱚᱱᱮ ᱚᱱᱠᱟ ᱱᱟᱦᱟᱜ ᱟᱞᱮ ᱪᱷᱚᱠᱚ᱾ ᱱᱤᱛᱚᱜ ᱫᱚ ᱱᱟᱦᱟᱜ ᱟᱞᱮ ᱟᱹᱛᱩ ᱦᱳᱴᱮᱞ ᱨᱮᱜᱮ ᱢᱮᱱᱟᱜ ᱞᱮᱭᱟ ᱱᱤᱛᱚᱜ ᱫᱚ, ᱡᱚᱢ ᱵᱟᱲᱟ ᱧᱚᱜᱮᱜᱼᱟ ᱞᱮ᱾ ᱟᱨ ᱤᱧ ᱫᱚ ᱱᱟᱦᱟᱜ ᱢᱤᱴᱷᱟᱧ ᱡᱚᱢᱮᱜᱼᱟ ᱚᱱᱮ᱾ ᱟᱨ ᱱᱩᱭ ᱡᱚᱴᱟᱣ ᱠᱚᱲᱟ ᱦᱚᱸ ᱢᱤᱴᱷᱟ ᱜᱮ ᱡᱚᱢᱮᱜᱼᱟ, ᱟᱨ ᱫᱟᱫᱟ ᱦᱚᱲ ᱫᱚ ᱪᱟ ᱪᱮ ᱪᱮᱫ? ᱪᱟ ᱠᱟᱹᱴᱤᱡ ᱧᱩ ᱧᱚᱜᱮᱜᱼᱟ᱾ ᱟᱨ ᱱᱤᱛᱚᱜ ᱥᱮᱛᱟᱜ ᱴᱟᱭᱤᱢ 10 ᱵᱟᱡᱮ ᱱᱟᱦᱟᱜ ᱦᱩᱭᱩᱜ ᱠᱟᱱᱟ ᱱᱤᱛᱚᱜ ᱫᱚ᱾ ᱟᱨ ᱱᱚᱰᱮ ᱜᱮ ᱱᱟᱦᱟᱜ ᱡᱚᱢ ᱵᱟᱲᱟ ᱠᱟᱛᱮᱫ ᱱᱟᱦᱟᱜ ᱞᱮ ᱡᱮ ᱡᱟᱦᱟᱨᱚᱜᱼᱟ᱾ ᱟᱨ ᱛᱮᱦᱮᱧ ᱫᱚ ᱡᱟᱹᱥᱛᱤ ᱫᱚ ᱚᱠᱟ ᱥᱮᱫ ᱦᱚᱸ ᱵᱟᱞᱮ ᱥᱮᱱᱚᱜᱼᱟ᱾ ᱟᱨ ᱤᱧ ᱱᱟᱦᱟᱜ ᱚᱲᱟᱜ ᱤᱧ ᱥᱮᱱᱚᱜᱼᱟ᱾ ᱟᱫᱚ ᱟᱹᱰᱤ ᱫᱤᱱ ᱯᱚᱨᱮ ᱞᱮ ᱧᱟᱯᱟᱢ ᱮᱱᱟ ᱛᱚ, ᱯᱟᱪᱮ ᱫᱟᱫᱟ? ᱟᱫᱚ ᱚᱱᱟ, ᱟᱹᱰᱤ ᱫᱤᱱ ᱯᱚᱨᱮ ᱧᱟᱯᱟᱢ ᱦᱩᱭᱩᱜ ᱠᱟᱱᱟ᱾ ᱚᱱᱟ ᱛᱮᱜᱮ ᱱᱟᱦᱟᱜ ᱠᱤᱱ ᱢᱤᱛᱟᱹᱧ ᱠᱟᱱᱟ, "ᱦᱮᱡ ᱧᱚᱜᱚᱜ ᱢᱮ, ᱧᱮᱯᱮᱞ ᱵᱟᱲᱟ ᱧᱚᱜᱚᱜ ᱟᱵᱚ", ᱚᱱᱟ ᱦᱤᱥᱟᱹᱵ ᱛᱮ ᱱᱟᱦᱟᱜ ᱤᱧ ᱦᱚᱸ ᱪᱷᱚᱠ ᱤᱧ ᱦᱮᱡ ᱮᱱᱟ᱾ ᱟᱨ ᱱᱤᱛᱚᱜ ᱦᱚᱸ ᱡᱚᱢ ᱵᱟᱲᱟ ᱠᱟᱛᱮᱫ ᱞᱮ ᱡᱮ ᱡᱟᱦᱟᱨᱚᱜᱼᱟ ᱟᱞᱮ ᱦᱚᱸ᱾ ᱟᱨ ᱱᱤᱛᱚᱜ ᱱᱟᱦᱟᱜ ᱱᱚᱜᱼᱚᱭ ᱟᱞᱮ ᱪᱷᱚᱠᱚ ᱯᱮ ᱧᱮᱞ ᱫᱟᱲᱮᱭᱟᱜ ᱠᱟᱱᱟ, ᱟᱹᱰᱤ ᱥᱚᱠᱛᱚ ᱵᱷᱤᱲ ᱟᱠᱟᱱᱟ᱾ ᱟᱨ ᱟᱞᱮ ᱪᱷᱚᱠᱚ ᱢᱟ ᱫᱤᱱ ᱜᱮ ᱵᱷᱤᱲ ᱨᱮᱜᱮ ᱛᱟᱦᱮᱱᱟ᱾ ᱟᱨ ᱱᱤᱛᱚᱜ ᱫᱚ ᱱᱟᱦᱟᱜ ᱱᱚᱣᱟ ᱥᱮᱞᱩᱱ ᱥᱩᱨ ᱨᱮ ᱢᱤᱱᱟᱹᱧᱟ, ᱟᱨ ᱱᱚᱜᱼᱚᱭ ᱱᱚᱣᱟ ᱥᱮᱞᱩᱱ ᱨᱮᱜᱮ ᱱᱟᱦᱟᱜ ᱤᱧ ᱢᱩᱰᱨᱟᱹᱜᱼᱟ᱾ ᱟᱨ ᱱᱚᱣᱟ ᱥᱮᱞᱩᱱ ᱨᱮᱜᱮ ᱱᱟᱦᱟᱜ ᱤᱧ ᱢᱩᱰᱨᱟᱹ ᱟᱠᱟᱱᱟ ᱤᱧ ᱫᱚ᱾ ᱟᱨ ᱩᱱᱤ ᱱᱟᱦᱟᱜ ᱢᱩᱰᱨᱟᱹ ᱵᱟᱞᱟ ᱫᱚ ᱵᱷᱟᱹᱱᱰᱟᱹᱨᱤ, ᱟᱞᱮ ᱢᱟ ᱵᱷᱟᱹᱱᱰᱟᱹᱨᱤ ᱜᱮᱞᱮ ᱢᱮᱛᱟ ᱠᱚᱣᱟ᱾ ᱟᱨ ᱢᱩᱰᱨᱟᱹᱭᱮᱱᱟᱹᱧ, ᱱᱮᱰᱮ ᱜᱮ ᱱᱟᱦᱟᱜ ᱤᱧ ᱢᱩᱰᱨᱟᱹᱭᱮᱱᱟ ᱦᱚᱞᱟ ᱵᱟ ᱢᱟᱫᱷᱮᱨ ᱦᱤᱞᱳᱜ᱾ ᱟᱨ ᱯᱩᱭᱥᱟᱹ ᱫᱚ ᱱᱟᱦᱟᱜ ᱤᱫᱤ ᱟᱠᱟᱫ 50 ᱴᱟᱠᱟ, 50 ᱴᱟᱠᱟ ᱢᱩᱰᱨᱟᱹ ᱵᱟᱠᱷᱨᱟ ᱤᱫᱤᱭᱮᱫᱼᱟ᱾ ᱟᱨ ᱠᱤ ᱵᱟ ᱵᱷᱚᱞᱚ? ᱟᱨ ᱠᱟᱱᱛᱤ ᱠᱷᱚᱵᱚᱨ? ᱵᱷᱚᱞᱚ, ᱵᱷᱚᱞᱚ, ᱵᱷᱚᱞᱚ᱾ ᱟᱨ ᱟᱞᱮ ᱟᱹᱛᱩ ᱥᱩᱨ ᱨᱤᱱᱤᱡ ᱠᱟᱱᱟ ᱱᱩᱭ ᱵᱷᱟᱹᱱᱰᱟᱹᱨᱤ ᱦᱚᱸ᱾ ᱟᱨ ᱱᱩᱭ ᱫᱟᱫᱟ ᱱᱟᱦᱟᱜ ᱦᱚᱲ ᱱᱟᱦᱟᱜ ᱱᱤᱛᱚᱜ ᱢᱩᱰᱨᱟᱹᱜᱼᱟ ᱱᱮᱰᱮ ᱜᱮ᱾ ᱴᱷᱤᱠ ᱜᱮᱭᱟ, ᱟᱵᱚ ᱱᱟᱦᱟᱜ ᱵᱚᱱ ᱢᱩᱰᱨᱟᱹ ᱧᱚᱜᱚᱜᱼᱟ ᱱᱚᱰᱮ ᱜᱮ᱾ ᱫᱟᱫᱟᱭ ᱢᱩᱰᱨᱟᱹ ᱦᱚᱪᱚ ᱟᱠᱟᱱᱟ, ᱡᱮᱦᱮᱛᱩ ᱟᱫᱚ ᱢᱮᱱᱟ ᱱᱚᱰᱮ ᱵᱮᱥ ᱮ ᱢᱩᱰᱨᱟᱹᱭᱮᱫ ᱠᱚᱣᱟ, ᱟᱫᱚ ᱢᱩᱰᱨᱟᱹ ᱧᱚᱜᱚᱜ ᱤᱧ ᱱᱟᱦᱟᱜ᱾ ᱟᱨ ᱱᱤᱛᱚᱜ ᱱᱟᱦᱟᱜ ᱢᱩᱰᱨᱟᱹ ᱧᱚᱜᱚᱜᱼᱟᱭ ᱱᱩᱭ ᱫᱟᱫᱟ ᱦᱚᱲ, ᱟᱨ ᱢᱩᱰᱨᱟᱹ ᱠᱟᱛᱮ ᱱᱟᱦᱟᱜ ᱞᱮ ᱩᱴᱷᱟᱹᱣ ᱟᱞᱮ ᱦᱚᱸ᱾ ᱟᱨ ᱪᱮᱫ ᱞᱮᱠᱟᱭ ᱢᱩᱰᱨᱟᱹ ᱠᱟᱱᱟ, ᱤᱧ ᱢᱟ ᱱᱟᱦᱟᱜ ᱤᱧᱟᱹᱜ ᱦᱤᱥᱟᱹᱵ ᱛᱮᱢᱟ ᱛᱟᱡᱟ ᱫᱷᱟᱨᱟ ᱜᱮ ᱧᱮᱞᱚᱜ ᱠᱟᱱᱟ᱾ ᱟᱯᱮ ᱜᱮ ᱪᱮᱫ ᱞᱮᱠᱟ ᱯᱮ ᱠᱩᱥᱤᱭᱟᱜ ᱠᱟᱱᱟ ᱢᱩᱰᱨᱟᱹ ᱠᱚ? ᱪᱷᱚᱠᱚ ᱠᱷᱚᱱᱟᱜ ᱤᱧ ᱦᱚᱸ ᱚᱲᱟᱜ ᱤᱧ ᱥᱮᱴᱮᱨ ᱮᱱᱟ, ᱟᱨ ᱤᱧ ᱵᱟᱵᱟ ᱛᱤᱠᱤᱱ ᱦᱚᱸ ᱠᱟᱹᱢᱤ ᱵᱟᱲᱟᱭᱮᱫ ᱠᱤᱱ᱾ ᱤᱧ ᱵᱟᱵᱟ ᱫᱚ ᱪᱮᱫ ᱠᱚᱪᱚᱝ ᱠᱟᱹᱢᱤ ᱵᱟᱲᱟᱭᱮᱫᱼᱟ, ᱟᱨ ᱤᱧ ᱟᱭᱳ ᱫᱚ ᱠᱷᱟᱹᱨᱟᱹᱭ ᱠᱷᱚᱱ ᱥᱮᱱ ᱞᱮᱱᱟ, ᱦᱮᱡ ᱮᱱᱟᱭ᱾ ᱤᱧ ᱦᱚᱸ ᱫᱟᱠᱟ ᱠᱚ ᱡᱚᱢᱟᱹᱧ, ᱱᱤᱛᱚᱜ ᱴᱟᱭᱤᱢ ᱦᱚᱸ 11:30 ᱦᱩᱭᱩᱜ ᱠᱟᱱᱟ᱾ ᱤᱧ ᱫᱟᱠᱟ ᱛᱚᱵᱮ ᱞᱟᱹᱭ ᱢᱮ, ᱫᱟᱠᱟ ᱠᱚ ᱨᱮᱸᱜᱮᱡ ᱤᱧ ᱠᱟᱱᱟ ᱥᱚᱠᱛᱚ, ᱡᱚᱢ ᱩᱛᱟᱹᱨᱟᱹᱧ ᱤᱧ ᱫᱚ᱾ ᱦᱳᱭ᱾ ᱟᱨ ᱱᱚᱰᱮ ᱦᱩᱲᱩ ᱛᱟᱦᱮᱸ ᱞᱮᱱᱟ, ᱟᱫᱚ ᱚᱱᱟ ᱦᱩᱲᱩ ᱫᱚ ᱡᱚᱛᱚ ᱠᱷᱟᱹᱲ ᱪᱟᱵᱟᱭᱮᱱᱟ, ᱚᱱᱟ ᱫᱚ ᱦᱟᱸᱰᱮ ᱤᱭᱟᱹ ᱨᱮᱞᱮ ᱫᱚᱦᱚ ᱠᱟᱫᱟ, ᱪᱮᱫ ᱠᱚ ᱢᱮᱱᱟ, ᱚᱱᱟ ᱦᱩᱲᱩ ᱫᱚᱦᱚᱣᱟᱜ, ᱚᱱᱟ ᱨᱮᱞᱮ ᱫᱚᱦᱚ ᱠᱟᱫᱟ ᱦᱩᱲᱩ ᱫᱚ᱾ ᱪᱮᱫ? ᱰᱷᱩᱞᱟᱹ ᱪᱮᱛᱟᱱ ᱨᱮᱞᱮ ᱫᱚᱦᱚ ᱠᱟᱫᱟ᱾ ᱱᱮᱛᱟᱨ ᱢᱟ ᱵᱟᱠᱚ ᱵᱟᱸᱫᱮᱭᱮᱫ ᱫᱚ ᱥᱮᱫᱟᱭ ᱞᱮᱠᱟ᱾ ᱱᱮᱛᱟᱨ ᱢᱟ ᱚᱱᱟ ᱠᱤᱨᱤᱧ ᱛᱮ ᱧᱟᱢᱚᱜ ᱠᱟᱱᱟ, ᱚᱱᱠᱟᱱᱟᱜ ᱨᱮᱞᱮ ᱫᱚᱦᱚᱭᱮᱫᱼᱟ ᱱᱮᱛᱟᱨ ᱫᱚ᱾ ᱟᱨ ᱫᱟᱠᱟ ᱠᱚ ᱡᱚᱢ ᱦᱩᱭᱩᱜᱼᱟ ᱱᱤᱛᱚᱜ ᱫᱚ, ᱟᱹᱰᱤ ᱥᱚᱠᱛᱚ ᱨᱮᱸᱜᱮᱡ ᱠᱟᱱᱟ᱾ ᱟᱨ ᱱᱟᱥᱛᱟ ᱪᱷᱚᱠᱚ ᱨᱮᱢᱟ ᱡᱚᱢ ᱟᱠᱟᱫ ᱟᱹᱧ ᱠᱚᱢ ᱥᱚᱢ ᱜᱮ, ᱟᱨ ᱱᱟᱥᱛᱟ ᱡᱚᱢ ᱛᱮᱢᱟ ᱟᱯᱱᱟᱨ ᱢᱟ ᱵᱟᱭ ᱵᱤᱜ ᱵᱤᱭᱟ᱾ ᱟᱨ ᱛᱮᱦᱮᱧᱟᱜ ᱟᱭᱴᱮᱢ ᱫᱚ ᱟᱹᱰᱤ ᱥᱤᱵᱤᱞ ᱜᱮ ᱧᱮᱞᱚᱜ ᱠᱟᱱᱟ᱾ ᱱᱚᱜᱼᱚᱭ ᱱᱟᱦᱟᱜ ᱫᱟᱠᱟ ᱥᱟᱞᱟᱜ ᱛᱮᱦᱮᱧᱟᱜ ᱟᱭᱴᱮᱢ ᱫᱚ ᱢᱤᱫᱴᱟᱜ ᱡᱟᱭᱜᱟ ᱨᱮᱫᱚ ᱱᱚᱜᱼᱚᱭ ᱱᱚᱣᱟ ᱫᱚ ᱦᱩᱭᱩᱜ ᱠᱟᱱᱟ ᱵᱟᱦᱟ ᱠᱚᱵᱤ, ᱟᱹᱞᱩ ᱟᱨ ᱪᱷᱳᱞᱟ᱾ ᱟᱨ ᱱᱚᱣᱟ ᱫᱚ ᱦᱩᱭᱩᱜ ᱠᱟᱱᱟ ᱠᱚᱥᱚᱲ ᱟᱲᱟᱜ᱾ ᱟᱨ ᱱᱚᱣᱟ ᱫᱚ ᱢᱟᱹᱰᱤ ᱫᱟᱠᱟ᱾ ᱰᱟᱭᱱᱤᱝ ᱴᱮᱵᱩᱞ ᱞᱮᱠᱟ ᱡᱚᱢ ᱦᱩᱭᱩᱜ ᱠᱟᱱᱟ᱾ ᱟᱨ ᱪᱮᱫ ᱮᱢ ᱟᱹᱜᱩᱭᱮᱫᱼᱟ? ᱢᱩᱱᱜᱟᱹ ᱟᱲᱟᱜ ᱟᱨ ᱵᱤᱞᱟᱹᱛᱤ᱾ ᱟᱨ ᱱᱚᱣᱟ ᱫᱚ ᱟᱨᱦᱚᱸ ᱟᱨ ᱢᱤᱫᱴᱟᱝ ᱟᱭᱴᱮᱢ ᱠᱟᱱᱟ ᱱᱟᱦᱟᱜ᱾ ᱱᱚᱣᱟ ᱫᱚ ᱢᱩᱱᱜᱟᱹ ᱟᱲᱟᱜ ᱟᱨ ᱵᱤᱞᱟᱹᱛᱤ ᱠᱟᱱᱟ᱾ ᱟᱹᱰᱤ ᱰᱷᱮᱨ ᱟᱭᱴᱮᱢ ᱥᱟᱞᱟᱜ ᱫᱟᱠᱟ ᱡᱚᱢ ᱦᱩᱭᱩᱜ ᱠᱟᱱᱟ ᱛᱮᱦᱮᱧ ᱫᱚ᱾ ᱛᱮᱦᱮᱧ ᱫᱚ ᱱᱟᱦᱟᱜ ᱱᱚᱜᱼᱚ ᱱᱚᱝᱠᱟ ᱡᱚᱢ ᱦᱩᱭᱩᱜ ᱠᱟᱱᱟ, ᱪᱮᱭᱟᱨ ᱨᱮ ᱫᱩᱲᱩᱵ ᱠᱟᱛᱮ ᱱᱟᱦᱟᱜ ᱠᱤᱥᱟᱹᱬ ᱦᱚᱲ ᱞᱮᱠᱟ ᱰᱟᱭᱱᱤᱝ ᱴᱮᱵᱩᱞ ᱞᱮᱠᱟ ᱡᱚᱢ ᱦᱩᱭᱩᱜ ᱠᱟᱱᱟ᱾ ᱚᱱᱟ ᱫᱚ ᱱᱟᱦᱟᱜ ᱩᱥᱩᱞ ᱯᱤᱸᱰᱟᱹ ᱠᱟᱱᱟ ᱱᱚᱣᱟ ᱫᱚ, ᱟᱨ ᱪᱮᱭᱟᱨ ᱱᱟᱦᱟᱜ ᱫᱩᱲᱩᱵ ᱠᱟᱛᱮ ᱤᱧ ᱡᱚᱢᱮᱫᱼᱟ ᱱᱤᱛᱚᱜ ᱫᱚ᱾ ᱟᱨ ᱴᱷᱤᱠ ᱜᱮᱭᱟ, ᱱᱤᱛᱚᱜ ᱫᱚ ᱡᱚᱢ ᱵᱟᱲᱟ ᱦᱩᱭᱩᱜᱼᱟ, ᱟᱹᱰᱤ ᱥᱚᱠᱛᱚ ᱫᱟᱠᱟ ᱨᱮᱸᱜᱮᱡ ᱤᱧ ᱠᱟᱱᱟ, ᱟᱨ ᱞᱟᱹᱠᱛᱤ ᱯᱟᱲᱟᱜᱼᱟ ᱱᱟᱦᱟᱜ ᱵᱟᱨ ᱵᱟᱹᱴᱤ ᱜᱟᱱ ᱫᱟᱠᱟᱧ ᱡᱚᱢᱟ᱾ ᱟᱨ ᱱᱤᱛᱚᱜ ᱫᱚ ᱱᱟᱦᱟᱜ ᱡᱚᱢ ᱵᱟᱲᱟ ᱦᱩᱭ ᱠᱟᱛᱮ ᱱᱟᱦᱟᱜ 1 ᱜᱷᱚᱱᱴᱟ ᱜᱟᱱ ᱦᱩᱭ ᱟᱠᱟᱱᱟ᱾ ᱟᱨ ᱟᱞᱮᱭᱟᱜ ᱠᱷᱟᱹᱨᱟᱹᱭ ᱥᱮᱫ ᱨᱮ ᱱᱟᱦᱟᱜ ᱤᱧ ᱛᱟᱦᱮᱸ ᱞᱮᱱᱟ, ᱥᱤᱢ ᱠᱚᱧ ᱞᱟᱜᱟᱣ ᱵᱟᱲᱟᱭᱮᱫ ᱠᱚ ᱛᱟᱦᱮᱸᱫ᱾ ᱱᱤᱛᱚᱜ ᱫᱚ ᱱᱟᱦᱟᱜ ᱦᱮᱡ ᱟᱠᱟᱱᱟᱹᱧ ᱟᱨ ᱚᱲᱟᱜ ᱨᱮᱜᱮ ᱢᱤᱱᱟᱹᱧᱟ ᱱᱤᱛᱚᱜ ᱫᱚ᱾ ᱟᱨ ᱚᱲᱟᱜ ᱨᱮ ᱮᱠᱞᱟ ᱜᱮ ᱱᱟᱦᱟᱜ ᱢᱤᱱᱟᱹᱧᱟ᱾ ᱟᱨ ᱡᱚᱛᱚ ᱱᱟᱦᱟᱜ ᱦᱟᱱᱛᱮ ᱠᱷᱟᱹᱨᱟᱹᱭ ᱥᱮᱫ ᱜᱮᱠᱚ ᱥᱮᱱ ᱟᱠᱟᱱᱟ᱾ ᱟᱫᱚ ᱱᱤᱛᱚᱜ ᱫᱚ ᱩᱢ ᱥᱮᱫ ᱥᱮᱱ ᱦᱩᱭᱩᱜᱼᱟ ᱱᱟᱦᱟᱜ, ᱜᱟᱰᱟ ᱩᱢᱩᱜ ᱥᱮᱱ ᱦᱩᱭᱩᱜᱼᱟ᱾ ᱜᱟᱰᱟ ᱨᱮᱦᱚᱸ ᱵᱟᱹᱧ ᱩᱢ ᱟᱠᱟᱱᱟ, ᱟᱹᱰᱤ ᱫᱤᱱ ᱦᱩᱭᱩᱜ ᱠᱟᱱᱟ ᱟᱞᱮ ᱟᱹᱛᱩ ᱜᱟᱰᱟ ᱱᱟᱦᱟᱜ᱾ ᱟᱫᱚ ᱱᱤᱛᱚᱜ ᱜᱟᱰᱟ ᱩᱢᱩᱜ ᱥᱮᱱ ᱦᱩᱭᱩᱜᱼᱟ᱾ ᱟᱞᱮ ᱟᱹᱛᱩ ᱠᱷᱚᱱᱟᱜ ᱫᱚ 1 ᱠᱤᱞᱳᱢᱤᱴᱟᱨ ᱦᱩᱭᱩᱜᱼᱟ ᱜᱟᱰᱟ ᱫᱚ ᱱᱟᱦᱟᱜ᱾ ᱟᱨ ᱟᱦᱟᱨ ᱠᱚᱨᱮ ᱜᱮ ᱩᱢ ᱵᱟᱲᱟ ᱦᱩᱭᱩᱜ ᱠᱟᱱᱟ ᱛᱟᱦᱮᱸᱫ᱾ ᱟᱨ ᱜᱟᱰᱟ ᱨᱮ ᱛᱮᱦᱮᱧ ᱫᱚ ᱩᱢ ᱦᱩᱭᱩᱜᱼᱟ, ᱞᱤᱸᱜᱤᱱ ᱫᱟᱜ ᱨᱮ ᱠᱤᱪᱷᱤ ᱦᱚᱲᱢᱚ ᱠᱚ ᱱᱟᱥᱮᱱᱟᱜ ᱤᱧ ᱨᱮᱭᱟᱲ ᱵᱟᱲᱟ ᱟᱹᱜᱩ ᱧᱚᱜᱟ ᱱᱤᱛᱚᱜ ᱫᱚ᱾ ᱟᱨ ᱴᱷᱤᱠ ᱜᱮᱭᱟ, ᱱᱤᱛᱚᱜ ᱟᱞᱮ ᱟᱹᱛᱩ ᱜᱟᱰᱟ ᱜᱮ ᱥᱮᱱ ᱦᱩᱭᱩᱜᱼᱟ᱾ ᱡᱟᱦᱟᱸᱭ ᱠᱚᱯᱮ ᱧᱮᱞ ᱟᱠᱟᱫ ᱠᱷᱟᱱ ᱢᱟ ᱱᱟᱦᱟᱜ ᱴᱷᱤᱠ ᱜᱮᱭᱟ, ᱱᱟᱯᱟᱭ ᱠᱟᱛᱷᱟ ᱜᱮ, ᱵᱟᱯᱮ ᱧᱮᱞ ᱟᱠᱟᱫ ᱠᱷᱟᱱ ᱤᱧ ᱫᱮᱠᱷᱟᱣ ᱧᱚᱜ ᱟᱯᱮᱭᱟ ᱟᱞᱮ ᱟᱹᱛᱩ ᱜᱟᱰᱟ ᱠᱚ᱾ ᱟᱨ ᱜᱟᱹᱰᱤ ᱛᱤᱸᱜᱩ ᱠᱟᱛᱮ ᱱᱤᱛᱚᱜ ᱫᱚ ᱱᱟᱦᱟᱜ ᱟᱞᱮ ᱱᱚᱰᱮ ᱜᱟᱰᱟ ᱩᱢᱩᱜ ᱱᱟᱦᱟᱜ ᱟᱬᱜᱚ ᱦᱩᱭᱮᱱᱟ ᱱᱤᱛᱚᱜ ᱫᱚ᱾ ᱱᱚᱜᱼᱚ ᱱᱚᱝᱠᱟ ᱜᱟᱡᱟᱲ ᱫᱷᱟᱨᱟ ᱧᱚᱜ ᱜᱮᱭᱟ ᱱᱟᱦᱟᱜ, ᱱᱚᱝᱠᱟ ᱜᱟᱡᱟᱲ ᱥᱮᱫ ᱞᱮᱠᱟ ᱛᱮᱜᱮ ᱥᱮᱱ ᱦᱩᱭᱩᱜ ᱠᱟᱱᱟ ᱱᱤᱛᱚᱜ ᱫᱚ᱾ ᱟᱨ ᱩᱢ ᱵᱟᱲᱟ ᱯᱷᱨᱮᱥ ᱵᱟᱲᱟ ᱦᱩᱭᱱᱟ ᱱᱟᱦᱟᱜ᱾ ᱱᱚᱜᱼᱚᱭ ᱱᱚᱝᱠᱟ ᱱᱟᱦᱟᱜ ᱟᱞᱮ ᱜᱟᱰᱟ ᱫᱚ, ᱱᱚᱜᱼᱚᱭ ᱱᱚᱣᱟ ᱫᱚ ᱱᱟᱦᱟᱜ ᱦᱟᱺᱰᱤᱭᱟᱹᱱᱤ ᱢᱮᱱᱛᱮ ᱱᱟᱦᱟᱜ ᱠᱚ ᱢᱮᱱᱟ ᱱᱚᱣᱟ ᱫᱚ᱾ ᱟᱨ ᱱᱚᱰᱮ ᱜᱮ ᱱᱟᱦᱟᱜ ᱞᱮ ᱩᱢ ᱵᱟᱲᱟᱜ ᱠᱟᱱᱟ ᱟᱞᱮ ᱫᱚ᱾ ᱟᱞᱮ ᱟᱹᱛᱩ, ᱟᱞᱮ ᱚᱲᱟᱜ ᱥᱩᱨ ᱦᱚᱸ ᱟᱦᱟᱨ ᱢᱮᱱᱟᱜ ᱜᱮᱭᱟ, ᱚᱱᱟ ᱟᱞᱮ ᱟᱹᱛᱩ ᱠᱷᱚᱱᱟᱜ ᱚᱱᱟ ᱟᱹᱛᱩ ᱵᱟᱦᱟᱨ ᱥᱮᱫ ᱨᱮ ᱢᱮᱱᱟᱜᱼᱟ᱾ ᱟᱫᱚ ᱚᱸᱰᱮ ᱫᱚ ᱱᱟᱦᱟᱜ ᱵᱟᱝ ᱩᱢ ᱦᱩᱭᱩᱜ ᱠᱟᱱᱟ, ᱱᱚᱸᱰᱮ ᱜᱟᱰᱟ ᱨᱮ ᱩᱢᱩᱜ ᱦᱚᱸ ᱟᱹᱰᱤ ᱯᱷᱨᱮᱥ ᱵᱩᱡᱷᱟᱹᱜ ᱠᱟᱱ ᱫᱚ ᱵᱟ, ᱵᱚᱠᱚᱧ? ᱦᱮᱸ᱾ ᱟᱪᱪᱷᱟ᱾ ᱟᱨ ᱱᱚᱰᱮ ᱱᱟᱦᱟᱜ ᱱᱩᱠᱩ ᱡᱚᱛᱚ ᱟᱞᱮ ᱨᱮ ᱟᱹᱛᱩ ᱨᱮᱱ ᱠᱚᱲᱟ ᱜᱮ ᱱᱚᱰᱮ ᱜᱮ ᱩᱢᱩᱜ ᱱᱟᱦᱟᱜ ᱞᱮ ᱦᱤᱡᱩᱜ ᱠᱟᱱᱟ᱾ ᱟᱨ ᱱᱚᱣᱟ ᱫᱚ ᱧᱮᱞ ᱜᱮ ᱧᱮᱞᱚᱜ ᱠᱟᱱᱟ, ᱱᱚᱣᱟ ᱢᱟᱱᱮ ᱩᱱᱟᱹᱜ ᱫᱟᱨᱦᱟ ᱵᱟᱭ ᱧᱮᱞᱚᱜ ᱠᱟᱱᱟ, ᱢᱟᱱᱮ ᱟᱹᱰᱤ ᱜᱟᱹᱦᱤᱨ ᱫᱚ ᱟᱹᱰᱤ ᱜᱟᱹᱦᱤᱨᱟ᱾ ᱵᱟᱨᱭᱟ ᱯᱮᱭᱟ ᱦᱟᱹᱛᱤ ᱫᱚᱠᱚ ᱩᱱᱩᱢ ᱪᱟᱵᱟ ᱜᱚᱫᱚᱜᱼᱟ ᱪᱮ, ᱟᱹᱰᱤ ᱜᱟᱹᱦᱤᱨᱟ᱾ ᱟᱨ ᱴᱷᱤᱠ ᱜᱮᱭᱟ, ᱤᱧ ᱢᱟᱧ ᱩᱢ ᱵᱟᱲᱟ ᱯᱷᱨᱮᱥ ᱵᱟᱲᱟ ᱦᱩᱭᱱᱟ᱾ ᱱᱩᱠᱤᱱ ᱜᱮ ᱛᱟᱭᱱᱚᱢ ᱫᱷᱟᱨᱟ ᱛᱮᱠᱤᱱ ᱦᱤᱡᱩᱜ ᱠᱟᱱᱟ, ᱵᱟᱹᱜᱤ ᱦᱩᱭᱩᱜᱼᱟ ᱱᱤᱛᱚᱜ ᱫᱚ, ᱵᱟᱹᱜᱤ ᱵᱟᱹᱜᱤ᱾ ᱟᱪᱪᱷᱟ, ᱵᱟᱹᱜᱤ ᱵᱟᱹᱜᱤ ᱵᱟ? ᱦᱳᱭ᱾ ᱵᱟᱹᱜᱤ ᱵᱟᱹᱜᱤ ᱫᱚ ᱠᱚᱧ ᱢᱟ᱾ ᱟᱨ ᱱᱩᱭ ᱵᱚᱠᱚᱧ ᱠᱟᱱᱟ ᱱᱟᱦᱟᱜ᱾ ᱟᱨ ᱵᱚᱠᱚᱧ, ᱞᱟᱹᱭ ᱧᱚᱜ ᱢᱮ ᱠᱷᱚᱵᱚᱨ᱾ ᱦᱮᱸ? ᱵᱷᱩᱵᱽᱱᱮᱥᱚᱨ ᱵᱟᱡᱟᱨ ᱨᱮᱢ ᱛᱟᱦᱮᱸ ᱞᱮᱱᱟ, ᱦᱮᱡ ᱟᱠᱟᱱᱟᱢ ᱦᱚᱞᱟ ᱢᱟᱦᱫᱮᱨ, ᱟᱨ ᱪᱮᱫ ᱞᱮᱠᱟ ᱠᱷᱚᱵᱚᱨ ᱠᱚ ᱞᱟᱹᱭ ᱵᱟᱲᱟ ᱧᱚᱜ ᱢᱮ᱾ ᱟᱹᱰᱤ ᱥᱟᱯᱷᱟ ᱜᱤᱧ ᱧᱮᱞᱚᱜ ᱠᱟᱱᱟ᱾ ᱦᱮᱸ? ᱟᱨ ᱪᱮᱫ? ᱥᱟᱯᱷᱟ ᱜᱮ? ᱦᱚᱸ᱾ ᱟᱨ ᱴᱷᱤᱠ ᱜᱮᱭᱟ ᱛᱚᱵᱮ, ᱱᱤᱛᱚᱜ ᱫᱚ ᱚᱲᱟᱜ ᱥᱮᱫ ᱜᱮ ᱜᱳᱭᱤᱝ ᱦᱩᱭᱩᱜᱼᱟ᱾ ᱟᱨ ᱜᱳᱭᱤᱝ ᱵᱟ? ᱟᱨ ᱟᱹᱰᱤ ᱨᱟᱵᱟᱝ ᱨᱟᱵᱟᱝ ᱩᱢ ᱦᱩᱭᱱᱟ᱾ ᱢᱮᱫᱦᱟ ᱠᱚ ᱟᱹᱰᱤ ᱨᱚᱨᱚᱫ ᱜᱮ ᱧᱮᱧᱮᱞ ᱠᱟᱱᱟ᱾ ᱟᱨ ᱚᱱᱮ ᱱᱟᱦᱟᱜ ᱟᱞᱮ ᱟᱹᱛᱩ ᱜᱟᱰᱟ, ᱵᱟᱝ, ᱟᱞᱮ ᱟᱹᱛᱩ ᱤᱭᱟᱹ ᱯᱚᱞ ᱱᱟᱦᱟᱜ ᱦᱟᱱᱮ ᱯᱮ ᱧᱮᱞ ᱫᱟᱲᱮᱭᱟᱜ ᱠᱟᱱᱟ᱾ ᱟᱨ ᱴᱷᱤᱠ ᱜᱮᱭᱟ, ᱱᱤᱛᱚᱜ ᱫᱚ ᱚᱲᱟᱜ ᱥᱮᱫ ᱥᱮᱱ ᱦᱩᱭᱩᱜᱼᱟ᱾ ᱟᱨ ᱱᱩᱠᱩ ᱱᱟᱦᱟᱜ ᱟᱞᱮ ᱨᱮᱱ ᱰᱟᱹᱝᱨᱤ ᱱᱟᱦᱟᱜ, ᱟᱨ ᱤᱧ ᱵᱟᱵᱟ ᱜᱩᱯᱤ ᱥᱮᱱ ᱞᱮᱱᱟ, ᱜᱩᱯᱤ ᱠᱷᱚᱱᱟᱜ ᱟᱹᱜᱩ ᱠᱮᱫ ᱠᱚᱣᱟ ᱱᱤᱛᱚᱜ᱾ ᱱᱩᱠᱤᱱ ᱫᱚ ᱱᱟᱦᱟᱜ ᱵᱟᱨᱭᱟ ᱰᱟᱝᱨᱟ ᱟᱨ ᱦᱟᱹᱱᱠᱤᱱ ᱫᱚ ᱵᱟᱨᱭᱟ ᱜᱟᱹᱭ ᱠᱟᱱᱟ ᱠᱤᱱ᱾ ᱟᱨ ᱤᱧ ᱟᱭᱳ ᱫᱚ ᱱᱟᱦᱟᱜ ᱦᱟᱹᱱᱤ ᱛᱟᱨᱟᱝ ᱩᱢᱩᱜ ᱠᱷᱚᱱᱟᱜ ᱱᱤᱛᱚᱜ ᱫᱷᱟᱨᱟ ᱜᱮ ᱩᱢ ᱠᱟᱛᱮᱫ ᱮ ᱦᱮᱡ ᱮᱱᱟ᱾ ᱟᱹᱰᱤ ᱟᱹᱭᱩᱵ ᱟᱹᱭᱩᱵ ᱮ ᱩᱢ ᱮᱱᱟ᱾ ᱟᱨ ᱤᱧ ᱦᱚᱸ ᱱᱟᱦᱟᱜ ᱱᱤᱛᱚᱜ ᱫᱚ ᱜᱚᱰᱟ ᱥᱮᱫ ᱤᱧ ᱥᱮᱱ ᱧᱚᱜᱚᱜᱼᱟ ᱠᱟᱹᱴᱤᱡ᱾ ᱟᱨ 4ᱴᱟ ᱦᱚᱸ ᱴᱟᱭᱤᱢ ᱦᱩᱭᱱᱟ, ᱟᱨ ᱚᱲᱟᱜ ᱨᱮᱦᱚᱸ ᱱᱤᱛᱚᱜ ᱢᱟ ᱪᱮᱫ ᱮᱢ ᱪᱤᱠᱟᱹᱭᱟ? ᱮᱱᱠᱷᱟᱱ ᱜᱚᱰᱟ ᱥᱮᱫ ᱱᱟᱦᱟᱜ ᱱᱤᱛᱚᱜ ᱫᱚᱧ ᱥᱮᱱ ᱧᱚᱜᱚᱜᱼᱟ ᱠᱟᱹᱴᱤᱡ᱾ ᱟᱨ ᱠᱚᱲᱟ ᱠᱚᱦᱚᱸ ᱱᱚᱣᱟ ᱵᱟᱨᱥᱤᱧ ᱫᱚ ᱟᱞᱮ ᱟᱹᱛᱩ ᱜᱚᱰᱟ ᱟᱹᱰᱤ ᱥᱚᱠᱛᱚ ᱠᱚ ᱥᱮᱱᱚᱜ ᱠᱟᱱᱟ, ᱟᱫᱚ ᱤᱧ ᱦᱚᱸ ᱜᱚᱰᱟ ᱥᱮᱫ ᱱᱤᱛᱚᱜ ᱤᱧ ᱥᱮᱱ ᱧᱚᱜᱚᱜᱼᱟ᱾ ᱟᱨ ᱱᱤᱛᱚᱜ ᱫᱚ ᱱᱟᱦᱟᱜ ᱟᱞᱮ ᱟᱹᱛᱩ ᱜᱚᱰᱟ ᱥᱮᱴᱮᱨ ᱦᱩᱭᱱᱟ, ᱟᱨ ᱠᱚᱲᱟ ᱠᱚᱦᱚᱸ ᱵᱟᱫ ᱵᱟᱹᱠᱤ ᱠᱚᱲᱟ ᱠᱚᱦᱚᱸ ᱱᱤᱛᱚᱜ ᱥᱟᱯᱲᱟᱣ ᱵᱟᱲᱟ ᱠᱟᱛᱮᱫ ᱜᱚᱰᱟ ᱠᱚ ᱵᱚᱞᱚ ᱟᱠᱟᱱᱟ᱾ ᱟᱨ ᱛᱤᱱᱟᱹᱜ ᱜᱟᱱ ᱠᱚᱲᱟ ᱠᱚᱫᱚ ᱠᱚ ᱥᱟᱯᱲᱟᱣ ᱵᱟᱲᱟᱜ ᱠᱟᱱᱟ ᱱᱟᱦᱟᱜ᱾ ᱟᱨ ᱱᱤᱛᱚᱜ ᱤᱧ ᱦᱚᱸ ᱯᱨᱮᱠᱴᱤᱥ ᱵᱟᱲᱟ ᱧᱚᱜ ᱦᱩᱭᱩᱜᱼᱟ ᱜᱚᱰᱟ ᱨᱮ᱾ ᱟᱨ ᱱᱚᱣᱟ ᱵᱟᱨᱥᱤᱧ ᱟᱞᱮ ᱟᱹᱛᱩ ᱨᱮᱱ ᱠᱚᱲᱟ ᱠᱚ ᱠᱤᱪᱷᱩ ᱠᱚ ᱯᱨᱮᱠᱴᱤᱥ ᱵᱟᱲᱟ ᱧᱚᱜᱮᱜᱼᱟ᱾ ᱱᱤᱛᱚᱜ ᱱᱟᱦᱟᱜ ᱜᱚᱴᱟ ᱜᱮ ᱱᱟᱦᱟᱜ ᱟᱹᱛᱩ ᱴᱤᱢ ᱛᱮ ᱱᱟᱦᱟᱜ ᱮᱱᱮᱡ ᱦᱩᱭᱩᱜ ᱠᱟᱱᱟ, ᱪᱮ ᱟᱫᱷᱟᱨ ᱠᱟᱨᱰ ᱥᱤᱥᱴᱮᱢ ᱜᱚᱴᱟ ᱫᱷᱟᱨᱟ ᱠᱚ ᱠᱷᱩᱞᱟᱹᱣᱮᱫᱼᱟ ᱪᱮ ᱴᱩᱨᱱᱟᱢᱮᱱᱴ ᱠᱚ, ᱚᱱᱟ ᱦᱤᱥᱟᱹᱵ ᱛᱮ ᱱᱟᱦᱟᱜ ᱠᱚᱲᱟ ᱠᱚ ᱥᱮᱛᱟᱜ ᱟᱹᱭᱩᱵ ᱠᱚ ᱯᱨᱮᱠᱴᱤᱥᱮᱜᱼᱟ᱾ ᱟᱨ ᱵᱟᱫ ᱵᱟᱹᱠᱤ ᱠᱚᱲᱟ ᱠᱚ ᱥᱟᱯᱲᱟᱣ ᱵᱟᱲᱟᱜ ᱠᱟᱱᱟ, ᱤᱧ ᱱᱟᱦᱟᱜ ᱥᱟᱯᱲᱟᱣ ᱵᱟᱲᱟ ᱠᱟᱛᱮᱫ ᱯᱨᱮᱠᱴᱤᱥ ᱧᱚᱜ ᱦᱩᱭᱩᱜᱼᱟ᱾ ᱟᱨ ᱱᱚᱜᱼᱚᱭ ᱱᱟᱦᱟᱜ ᱡᱟᱦᱟᱸ ᱜᱚᱰᱟ ᱯᱮ ᱧᱮᱞᱮᱜᱼᱟ, ᱱᱚᱣᱟ ᱜᱚᱰᱟ ᱫᱚ ᱱᱟᱦᱟᱜ ᱡᱟᱱᱩᱣᱟᱨᱤ 17 ᱠᱷᱚᱱᱟᱜ ᱵᱚᱞ ᱮᱱᱮᱡ ᱦᱩᱭᱩᱜᱼᱟ᱾ ᱯᱷᱟᱥᱴ ᱯᱨᱟᱭᱤᱡᱽ ᱞᱮᱠᱟᱛᱮ ᱢᱮᱱᱟᱜᱼᱟ 1,50,000 ᱟᱨ ᱵᱟᱝ, 1,15,000, ᱟᱨ ᱥᱮᱠᱮᱱᱰ ᱯᱨᱟᱭᱤᱡᱽ ᱫᱚ ᱱᱟᱦᱟᱜ ᱢᱮᱱᱟᱜᱼᱟ 90,000᱾ ᱟᱨ ᱱᱮᱣᱛᱟ ᱛᱟᱦᱮᱱ ᱠᱟᱱᱟ, ᱡᱚᱛᱚ ᱜᱮ ᱱᱟᱦᱟᱜ ᱥᱮᱴᱮᱨᱚᱜ ᱯᱮ ᱱᱟᱦᱟᱜ ᱱᱚᱣᱟ ᱥᱟᱨᱡᱚᱢᱰᱤ ᱜᱚᱰᱟ ᱵᱚᱞ ᱮᱱᱮᱡ ᱱᱟᱦᱟᱜ᱾ ᱟᱨ ᱱᱚᱣᱟ ᱡᱟᱱᱩᱣᱟᱨᱤ 17 ᱠᱷᱚᱱᱟᱜ ᱱᱟᱦᱟᱜ ᱦᱩᱭᱩᱜᱼᱟ᱾ ᱟᱫᱚ ᱚᱱᱟ ᱵᱷᱤᱰᱤᱭᱳ ᱫᱚ ᱱᱟᱦᱟᱜ, ᱱᱮᱣᱛᱟ ᱵᱷᱤᱰᱤᱭᱳ ᱫᱚ ᱱᱟᱦᱟᱜ ᱟᱨ ᱢᱤᱫᱴᱟᱝ ᱱᱟᱦᱟᱜ ᱤᱧ ᱵᱮᱱᱟᱣᱟ, ᱚᱱᱟ ᱫᱚ ᱱᱟᱦᱟᱜ ᱛᱟᱭᱱᱚᱢ ᱛᱮ᱾ ᱟᱫᱚ ᱴᱷᱤᱠ ᱜᱮᱭᱟ, ᱱᱤᱛᱚᱜ ᱫᱚ ᱥᱟᱯᱲᱟᱣ ᱵᱟᱲᱟ ᱦᱩᱭᱩᱜᱼᱟ᱾ ᱟᱨ ᱟᱞᱮ ᱟᱹᱛᱩ ᱠᱷᱚᱱᱟᱜ ᱢᱟ ᱱᱟᱦᱟᱜ ᱥᱤᱱᱤᱭᱚᱨ ᱯᱞᱮᱭᱟᱨ ᱢᱟ ᱱᱟᱦᱟᱜ ᱤᱧ ᱜᱮ, ᱟᱨ ᱱᱩᱠᱩ ᱡᱚᱛᱚ ᱵᱟᱪᱲᱟ ᱵᱟᱭᱟᱨ ᱠᱚᱲᱟ ᱠᱟᱱᱟ ᱠᱚ ᱱᱩᱠᱩ᱾ ᱟᱨ ᱟᱞᱮ ᱟᱹᱛᱩ ᱨᱮᱫᱚ ᱥᱤᱱᱤᱭᱚᱨ ᱯᱞᱮᱭᱟᱨ ᱠᱚᱫᱚ ᱡᱚᱛᱚ ᱨᱤᱴᱟᱭᱟᱨ ᱠᱮᱜᱼᱟ ᱠᱚ ᱵᱚᱞ ᱮᱱᱮᱡ ᱨᱮᱱᱟᱜ, ᱵᱚᱞ ᱮᱱᱮᱡ ᱠᱚᱫᱚ ᱱᱟᱦᱟᱜ ᱠᱷᱟᱹᱞᱤ ᱤᱧ ᱜᱮ ᱱᱟᱦᱟᱜ ᱤᱧ ᱥᱟᱨᱮᱡ ᱧᱚᱜ ᱟᱠᱟᱱᱟ ᱱᱟᱦᱟᱜ ᱟᱞᱮ ᱟᱹᱛᱩ ᱨᱮᱫᱚ ᱥᱤᱱᱤᱭᱚᱨ ᱯᱞᱮᱭᱟᱨ᱾ ᱟᱨ ᱴᱷᱤᱠ ᱜᱮᱭᱟ, ᱛᱚᱵᱮ ᱱᱤᱛᱚᱜ ᱫᱚ ᱥᱟᱯᱲᱟᱣ ᱵᱟᱲᱟ ᱠᱟᱛᱮᱫ ᱵᱚᱞ ᱮᱱᱮᱡ ᱜᱚᱰᱟ ᱵᱷᱤᱛᱟᱹᱨ ᱜᱮ ᱵᱚᱞᱚ ᱦᱩᱭᱩᱜᱼᱟ᱾ ᱟᱨ ᱚᱱᱮ ᱚᱱᱠᱟ ᱱᱟᱦᱟᱜ ᱛᱮᱦᱮᱧᱟᱜ ᱵᱷᱤᱰᱤᱭᱳ ᱫᱚ ᱱᱤᱝᱠᱟᱹ ᱫᱷᱟᱨᱟ ᱜᱤᱧ ᱫᱮᱠᱷᱟᱣᱟᱫ ᱯᱮᱭᱟ᱾ ᱟᱨ ᱥᱟᱱᱟᱢ ᱠᱚᱜᱮ ᱢᱩᱪᱟᱹᱫ ᱨᱮ ᱤᱧ ᱯᱟᱦᱴᱟ ᱥᱮᱫ ᱠᱷᱚᱱᱟᱜ ᱡᱚᱦᱟᱨ᱾